ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱯᱟᱦᱴᱟ ᱠᱷᱚᱱ ᱱᱚᱜᱼᱚᱭ ᱡᱮ ᱟᱫᱽᱨᱟ ᱰᱤᱵᱷᱤᱡᱚᱱ ᱨᱮᱭᱟᱜ ᱨᱮᱞ ᱥᱴᱮᱥᱚᱱ ᱠᱚᱨᱮ ᱡᱟᱦᱟᱸ ᱴᱷᱮᱱ ᱟᱵᱚ ᱚᱞᱪᱤᱠᱤ ᱛᱮ ᱚᱞ ᱞᱟᱜᱟᱫ ᱱᱤᱭᱟᱹ ᱞᱟᱦᱟ ᱵᱚᱱ ᱰᱤᱢᱟᱱᱰ ᱞᱮᱫᱟ, ᱚᱞᱪᱤᱠᱤ ᱛᱮ ᱚᱞ ᱞᱟᱜᱟᱫ ᱱᱤᱭᱟᱹ ᱞᱟᱦᱟ ᱵᱚᱱ ᱰᱤᱢᱟᱱᱰ ᱞᱮᱫᱟ᱾ ᱚᱱᱟ ᱞᱮᱠᱟᱛᱮ ᱧᱮᱞᱚᱜ ᱠᱟᱱᱟ ᱵᱤᱵᱷᱤᱱᱱᱚ ᱥᱴᱮᱥᱚᱱ ᱠᱚᱨᱮ ᱜᱮᱠᱚ ᱚᱞ ᱟᱠᱟᱫᱟ, ᱢᱮᱱᱠᱷᱟᱱ ᱚᱞ ᱨᱮᱱ ᱡᱟᱦᱟᱸ ᱠᱚᱠᱚ ᱚᱞ ᱟᱠᱟᱫᱟ ᱚᱞᱪᱤᱠᱤ ᱛᱮ, ᱚᱱᱟ ᱠᱷᱩᱵ ᱡᱷᱟᱠ ᱡᱷᱟᱠ ᱫᱚ ᱵᱟᱝ ᱧᱮᱞᱚᱜ ᱠᱟᱱᱟ, ᱠᱷᱩᱵ ᱴᱷᱟᱢ ᱴᱷᱟᱢ ᱫᱚ ᱵᱟᱝ ᱧᱮᱞᱚᱜ ᱠᱟᱱᱟ᱾ ᱟᱨ ᱱᱚᱣᱟ ᱠᱚ ᱵᱟᱠᱷᱨᱟ ᱛᱮ ᱛᱮᱦᱮᱧ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱯᱟᱦᱴᱟ ᱠᱷᱚᱱ ᱟᱫᱽᱨᱟ ᱰᱤᱟᱨᱮᱢ ᱴᱷᱮᱱ ᱟᱵᱚᱣᱟᱜ ᱡᱟᱦᱟᱸ ᱱᱚᱣᱟ ᱠᱚ ᱚᱵᱷᱤᱡᱳᱜᱽ ᱠᱟᱛᱮ ᱞᱮ ᱪᱟᱞᱟᱣ ᱞᱮᱱᱟ ᱡᱮ ᱱᱚᱣᱟ ᱠᱚ ᱡᱟᱦᱟᱸ ᱠᱚ ᱚᱞ ᱠᱚ ᱦᱩᱭᱩᱜ ᱠᱟᱱᱟ, ᱱᱚᱣᱟ ᱠᱚ ᱡᱮᱱᱚ ᱴᱷᱟᱢ ᱴᱷᱟᱢ ᱦᱩᱭᱩᱜ ᱢᱟ᱾ ᱟᱨ ᱮᱱᱟᱣᱩᱱᱥ, ᱱᱤᱛ ᱫᱷᱟᱹᱵᱤᱡ ᱛᱮ ᱮᱱᱟᱣᱩᱱᱥ ᱵᱟᱝ ᱦᱩᱭᱩᱜ ᱠᱟᱱᱟ᱾ ᱱᱚᱜᱼᱚ ᱱᱚᱣᱟ ᱵᱤᱥᱮᱥᱚᱛᱚ ᱱᱚᱣᱟ ᱵᱟᱨᱭᱟ ᱫᱟᱹᱵᱤ ᱟᱛᱮᱫ ᱜᱮ ᱛᱮᱦᱮᱧ ᱟᱞᱮ ᱰᱤᱟᱨᱮᱢ ᱥᱟᱶ ᱞᱮ ᱧᱟᱯᱟᱢ ᱮᱱᱟ᱾ ᱟᱨ ᱰᱤᱟᱨᱮᱢ ᱥᱟᱦᱮᱵᱽ ᱥᱟᱶ ᱱᱚᱣᱟ ᱜᱟᱯᱟᱞᱢᱟᱨᱟᱣ ᱛᱮ ᱯᱩᱭᱞᱟᱹ ᱰᱤᱢᱟᱱᱰ ᱡᱟᱦᱟᱸ ᱛᱟᱦᱮᱸ ᱠᱟᱱᱟ ᱡᱮ ᱚᱞᱪᱤᱠᱤ ᱚᱞ ᱠᱚ ᱴᱷᱟᱢ ᱴᱷᱟᱢ ᱵᱟᱝ ᱧᱮᱞᱚᱜ ᱠᱟᱱᱟ᱾ ᱛᱚ ᱱᱚᱣᱟ ᱠᱚ ᱵᱟᱠᱷᱨᱟ ᱛᱮ ᱩᱱᱤ ᱥᱟᱶ ᱜᱟᱞᱢᱟᱨᱟᱣ ᱠᱟᱛᱮ ᱪᱮᱫ ᱠᱚ ᱜᱟᱞᱢᱟᱨᱟᱣ ᱛᱮᱦᱮᱧ ᱱᱚᱰᱮ ᱜᱚᱴᱟ ᱟᱹᱜᱩ ᱠᱮᱫᱟᱞᱮ, ᱚᱱᱟ ᱱᱚᱰᱮ ᱜᱚᱢᱠᱮ ᱠᱚ ᱢᱮᱱᱟᱜ ᱠᱚᱣᱟ, ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱜᱚᱰᱮᱛ ᱱᱚᱰᱮ ᱢᱮᱱᱟᱭ ᱛᱟᱵᱚᱱᱟ, ᱩᱱᱤ ᱴᱷᱮᱱ ᱱᱚᱣᱟ ᱜᱟᱞᱢᱟᱨᱟᱣ ᱠᱩᱞᱤ ᱠᱩᱯᱩᱞᱤ ᱠᱟᱛᱮᱫ ᱟᱵᱚ ᱫᱤᱥᱚᱢ ᱦᱚᱲ ᱡᱟᱛᱮ ᱠᱚ ᱵᱩᱡᱽ ᱫᱟᱲᱮᱭᱟᱜ ᱢᱟ ᱰᱤᱟᱨᱮᱢ ᱥᱟᱦᱮᱵᱽ ᱪᱮᱫ ᱮ ᱢᱮᱱ ᱠᱮᱫᱟ, ᱚᱱᱟ ᱠᱩᱯᱩᱞᱤ ᱦᱩᱭᱩᱜ ᱠᱟᱱᱟ᱾ ᱜᱚᱰᱮᱛ ᱵᱟᱵᱟ, ᱛᱚ ᱛᱤᱦᱤᱧ ᱟᱯᱮ ᱢᱚᱦᱚᱞ ᱯᱟᱦᱴᱟ ᱠᱷᱚᱱᱟᱜ ᱰᱤᱟᱨᱮᱢ ᱥᱟᱦᱮᱵᱽ ᱥᱟᱶ ᱯᱮ ᱧᱟᱯᱟᱢ ᱮᱱᱟ, ᱟᱯᱮᱭᱟᱜ ᱡᱟᱦᱟᱸ ᱰᱤᱢᱟᱱᱰ, ᱪᱮᱫ ᱪᱮᱫ ᱰᱤᱢᱟᱱᱰ ᱛᱟᱦᱮᱸ ᱠᱟᱱ ᱛᱟᱯᱮᱭᱟ? ᱟᱞᱮᱭᱟᱜ ᱛᱮᱦᱮᱧ ᱫᱚ ᱰᱤᱢᱟᱱᱰ ᱛᱟᱦᱮᱸ ᱠᱟᱱᱟ ᱡᱮ ᱡᱟᱦᱟᱸ ᱚᱱᱟ ᱥᱟᱭᱤᱱ ᱵᱳᱨᱰ ᱠᱚᱨᱮ ᱡᱟᱦᱟᱸ ᱚᱞ ᱧᱮᱞᱚᱜᱚᱜ ᱠᱟᱱ ᱫᱚ, ᱡᱮᱢᱚᱱ ᱠᱟᱛᱷᱟ ᱫᱚ ᱛᱟᱦᱮᱸ ᱠᱟᱱᱟ ᱡᱮ ᱤᱝᱞᱤᱥ, ᱵᱟᱝᱞᱟ ᱟᱨ ᱦᱤᱱᱫᱤ ᱡᱟᱦᱟᱸ ᱞᱮᱠᱟ ᱮᱱᱛᱮ ᱦᱮᱱᱟᱜᱼᱟ, ᱚᱱᱟ ᱞᱮᱠᱟ ᱛᱮᱜᱮ ᱡᱮᱢᱚᱱ ᱟᱞᱮ ᱚᱞᱪᱤᱠᱤ ᱛᱮᱦᱚᱸ ᱚᱞᱚᱜ ᱢᱟ᱾ ᱦᱮᱸ, ᱧᱮᱞᱚᱜ ᱠᱟᱱᱟ ᱡᱮ ᱚᱞ ᱠᱚᱫᱚ ᱫᱚᱢᱮ ᱠᱟᱹᱴᱤᱡ ᱟᱠᱟᱱᱟ, ᱚᱱᱟ ᱠᱷᱟᱹᱛᱤᱨ ᱛᱮᱜᱮ ᱱᱚᱣᱟ ᱰᱤᱢᱟᱱᱰ ᱫᱚ ᱮᱢ ᱦᱩᱭ ᱞᱮᱱᱟ᱾ ᱚᱱᱟ ᱥᱟᱶᱛᱮ ᱟᱨ ᱢᱤᱫᱴᱮᱡ ᱛᱟᱦᱮᱸ ᱠᱟᱱᱟ ᱡᱮ ᱮᱱᱟᱣᱩᱱᱥᱢᱮᱱᱴ ᱡᱟᱛᱮ ᱦᱩᱭᱩᱜ ᱢᱟ, ᱢᱮᱱᱠᱷᱟᱱ ᱮᱱᱛᱮᱫ ᱰᱤᱟᱨᱮᱢ ᱥᱟᱦᱮᱵ ᱮ ᱞᱟᱹᱭ ᱠᱮᱫᱟ ᱡᱮ ᱱᱤᱛᱚᱜ ᱚᱞᱨᱮᱰᱤ ᱞᱚᱠᱰᱟᱣᱩᱱ ᱠᱷᱟᱹᱛᱤᱨ ᱛᱮ ᱱᱚᱣᱟ ᱮᱱᱟᱣᱩᱱᱥᱢᱮᱱᱴ ᱫᱚ ᱵᱟᱝ ᱪᱟᱹᱞᱩᱜ ᱠᱟᱱᱟ᱾ ᱱᱚᱣᱟ ᱚᱞᱨᱮᱰᱤ ᱟᱠᱟᱥᱵᱟᱬᱤ ᱨᱮᱱ ᱦᱚᱲ ᱠᱚ ᱩᱱᱠᱩ ᱦᱟᱸᱜ ᱠᱚ ᱱᱚᱣᱟ ᱠᱚ ᱤᱭᱟᱹᱭᱮᱫᱟ, ᱨᱮᱰᱤᱭ ᱫᱟᱠᱚ ᱟᱨ ᱮᱱᱟᱣᱩᱱᱥ᱾ ᱟᱪᱪᱷᱟ, ᱱᱚᱜᱼᱚᱭ ᱡᱮ ᱚᱞᱪᱤᱠᱤ ᱛᱮ ᱚᱞ ᱴᱷᱟᱢ ᱴᱷᱟᱢ ᱵᱟᱝ ᱧᱮᱞᱚᱜ ᱠᱟᱱᱟ, ᱱᱚᱣᱟ ᱵᱟᱠᱷᱨᱟ ᱛᱮ ᱡᱟᱦᱟᱸᱴᱟᱜ ᱥᱟᱯᱷᱟ ᱥᱚᱲᱟ ᱧᱚᱜ ᱡᱟᱦᱟᱱᱟᱜ ᱡᱮ ᱛᱮᱞᱟᱭ ᱮᱢ ᱠᱮᱫ ᱛᱟᱵᱚᱱᱟ ᱰᱤᱟᱨᱮᱢ ᱱᱚᱣᱟ ᱫᱚᱭ ᱞᱟᱹᱭ ᱦᱚᱪᱚᱭᱮᱫᱟ ᱟᱡ ᱫᱚ, ᱢᱮᱱᱫᱟᱭ ᱡᱮ ᱡᱟᱦᱟᱸ ᱡᱟᱦᱟᱸ ᱥᱴᱮᱥᱚᱱ ᱠᱚ ᱮᱠᱫᱚᱢ ᱠᱷᱩᱵ ᱚᱱᱠᱟ ᱯᱮ ᱢᱚᱱᱮᱭᱮᱫᱟ ᱡᱮ ᱫᱚᱢᱮ ᱱᱚᱜᱚᱱᱱᱚ ᱥᱮ ᱫᱚᱢᱮ ᱠᱟᱹᱴᱤᱡ ᱯᱮ ᱧᱮᱞᱚᱜ ᱠᱟᱱᱟ, ᱚᱱᱟ ᱠᱚ ᱯᱟᱨᱴᱤᱠᱩᱞᱟᱨ ᱮᱠᱫᱚᱢ ᱢᱤᱫᱴᱟᱝ ᱚᱞ ᱠᱟᱛᱮ ᱤᱢᱟᱹᱧ ᱯᱮ ᱮᱵᱚᱝ ᱚᱱᱟ ᱠᱚ ᱪᱮᱛᱟᱱ ᱨᱮ ᱤᱧ ᱚᱱᱟ ᱥᱴᱮᱯ ᱤᱧ ᱦᱟᱛᱟᱣᱟ᱾ ᱟᱨ ᱢᱤᱫᱴᱮᱡ ᱢᱮᱱ ᱠᱮᱫᱟᱭ ᱡᱮ ᱱᱤᱛᱚᱜ ᱫᱚ ᱡᱮᱦᱮᱛᱩ ᱢᱤᱫᱴᱟᱝ ᱵᱳᱨᱰ ᱫᱚ ᱢᱤᱫᱴᱮᱡ ᱚᱞᱨᱮᱰᱤ ᱱᱚᱣᱟ ᱞᱟᱦᱟ ᱨᱮᱜᱮ ᱚᱞ ᱯᱮᱨᱮᱡ ᱟᱠᱟᱱᱟ ᱥᱮ ᱵᱟᱝᱞᱟ ᱛᱮ, ᱤᱝᱞᱤᱥ ᱛᱮ ᱟᱨ ᱦᱤᱱᱫᱤ ᱛᱮ, ᱟᱫᱚ ᱠᱟᱡᱮᱭ ᱡᱟᱭᱜᱟ ᱵᱟᱝ ᱠᱷᱟᱹᱛᱤᱨ ᱛᱮᱜᱮ ᱚᱱᱠᱟ ᱜᱮ ᱠᱟᱹᱴᱤᱡᱚᱜ ᱚᱞᱚᱜ ᱠᱟᱱᱟ᱾ ᱦᱮᱸ, ᱦᱟᱯᱮᱱ ᱫᱤᱱ ᱨᱮ ᱢᱮᱱᱫᱟᱭ ᱡᱮ ᱡᱚᱠᱷᱚᱱ ᱵᱳᱨᱰ ᱯᱟᱞᱴᱟᱣ ᱦᱩᱭᱩᱜᱼᱟ ᱛᱚᱠᱷᱚᱱ ᱫᱚ ᱯᱮᱨᱟᱞᱟᱞ ᱜᱮ ᱚᱞ ᱨᱮᱭᱟᱜ ᱞᱮ ᱠᱩᱨᱩᱢᱩᱴᱩᱭᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱰᱤᱢᱟᱱᱰ ᱞᱮᱠᱟᱛᱮ ᱫᱟᱨᱟᱭ ᱠᱟᱱ ᱫᱤᱱ ᱨᱮ ᱡᱩᱫᱤ ᱰᱤᱟᱨᱮᱢ ᱥᱟᱦᱮᱵᱽ ᱵᱟᱭ ᱠᱟᱹᱢᱤᱭᱟ, ᱢᱮᱱᱫᱚ ᱚᱱᱟ ᱡᱟᱦᱟᱸ ᱚᱞᱪᱤᱠᱤ ᱛᱮ ᱴᱷᱟᱢ ᱴᱷᱟᱢ ᱚᱞ ᱨᱮᱭᱟᱜ ᱵᱚᱱ ᱢᱮᱱᱫᱟ ᱡᱟᱛᱮ ᱧᱮᱞᱚᱜ ᱢᱟ ᱟᱨ ᱥᱟᱱᱛᱟᱲᱤ ᱛᱮ ᱮᱱᱟᱣᱩᱱᱥ ᱦᱩᱭᱩᱜ ᱢᱟ, ᱱᱚᱣᱟ ᱡᱩᱫᱤ ᱵᱟᱭ ᱠᱟᱹᱢᱤᱭᱟ, ᱫᱟᱨᱟᱭ ᱠᱟᱱ ᱫᱤᱱ ᱨᱮ ᱚᱠᱟ ᱞᱮᱠᱟᱱᱟᱜ ᱠᱟᱹᱢᱤ ᱦᱚᱨᱟ ᱯᱮ ᱥᱟᱵ ᱛᱟᱵᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ? ᱟᱫᱚ ᱱᱚᱜᱼᱚᱭ ᱟᱭᱟᱜ ᱠᱟᱛᱷᱟ ᱫᱚ ᱟᱡ ᱫᱚᱭ ᱞᱟᱹᱭ ᱠᱮᱫᱟ ᱡᱮ ᱵᱟᱝ, ᱚᱱᱟ ᱢᱤᱫᱴᱟᱝ ᱟᱯᱮ ᱞᱤᱥᱴ ᱤᱢᱟᱹᱧ ᱯᱮ, ᱦᱮᱸ, ᱟᱨ ᱞᱤᱥᱴ ᱚᱠᱟ ᱠᱚᱨᱮ, ᱚᱠᱟ ᱚᱠᱟ ᱥᱴᱮᱥᱚᱱ ᱠᱚᱨᱮ ᱱᱤᱛᱚᱜ ᱚᱱᱟ ᱯᱟᱨᱴᱤᱠᱩᱞᱟᱨ ᱢᱮᱱᱥᱮᱱ ᱠᱟᱛᱮ ᱢᱮᱱᱫᱟ ᱚᱞ ᱟᱹᱜᱩ ᱦᱚᱴᱚᱧ ᱯᱮ, ᱛᱟᱨᱯᱚᱨᱮ ᱚᱱᱟ ᱞᱮᱠᱟᱛᱮ ᱤᱧ ᱥᱴᱮᱯ ᱤᱧ ᱦᱟᱛᱟᱣᱟ, ᱵᱟᱝᱠᱷᱟᱱ ᱫᱚ ᱞᱟᱲᱟᱣ ᱚᱱᱟ ᱠᱟᱹᱢᱤ ᱨᱮᱵᱚᱱ ᱴᱷᱤᱠ ᱟᱪᱷᱮ, ᱢᱟ ᱛᱟᱦᱚᱞᱮ ᱥᱟᱱᱟᱢ ᱠᱚ ᱟᱹᱰᱤ ᱟᱹᱰᱤ ᱥᱟᱨᱦᱟᱣ᱾